ᱯᱟᱹᱴᱷᱩᱣᱟᱹ ᱛᱮ ᱤᱭᱩᱴᱩᱵᱽ ᱪᱮᱱᱮᱞ ᱨᱮ ᱤᱧ ᱥᱮᱢᱥᱤ ᱴᱩᱰᱩ ᱥᱟᱱᱟᱢ ᱯᱟᱹᱴᱷᱩᱣᱟᱹ ᱠᱚᱧ ᱫᱟᱨᱟᱢ ᱫᱟᱜᱮᱫ ᱯᱮ ᱛᱟᱵᱚᱱᱟ ᱟᱨ ᱛᱷᱩᱢᱤᱧ ᱪᱟᱞ ᱟᱯᱮ ᱠᱟᱱᱟ᱾ ᱟᱥᱚᱜ ᱠᱟᱹᱱᱟᱹᱧ ᱚᱞᱚᱜ ᱯᱟᱲᱦᱟᱣ ᱫᱚᱯᱮ ᱪᱷᱩᱴᱟᱹᱣ ᱟᱠᱟᱱ ᱜᱮᱭᱟ, ᱱᱚᱝᱠᱟ ᱜᱮ ᱪᱷᱩᱴᱟᱹᱣ ᱠᱚᱜ ᱛᱟᱵᱚᱱ ᱯᱮ᱾ ᱛᱮᱦᱮᱧ ᱫᱚ ᱢᱟᱪᱮᱛ ᱢᱟᱦᱟ ᱠᱟᱱᱟ, 5 ᱥᱮᱯᱴᱮᱢᱵᱚᱨ 2025 ᱛᱮᱦᱮᱧᱟᱜ ᱫᱤᱱ᱾ 5 ᱥᱮᱯᱴᱮᱢᱵᱚᱨ ᱫᱚ ᱢᱟᱪᱮᱛ ᱢᱟᱦᱟ ᱠᱚ ᱢᱟᱱᱟᱣᱟ ᱵᱷᱟᱨᱚᱛ ᱫᱤᱥᱚᱢ ᱨᱮ᱾ ᱢᱟᱪᱮᱛ ᱢᱟᱦᱟ ᱫᱚ ᱟᱯᱮ ᱵᱟᱰᱟᱭ ᱜᱮᱭᱟ, ᱰᱟᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱡᱟᱱᱟᱢ ᱢᱟᱦᱟ ᱠᱟᱱᱟ᱾ ᱪᱮᱫᱟᱜ ᱠᱚ ᱢᱟᱱᱟᱣᱟ, ᱛᱤᱥ ᱠᱷᱚᱱ ᱠᱚ ᱢᱟᱱᱟᱣᱟ, ᱱᱚᱣᱟ ᱫᱚᱯᱮ ᱵᱟᱰᱟᱭ ᱜᱮᱭᱟ, ᱚᱱᱟᱛᱮ ᱚᱱᱛᱮ ᱫᱚ ᱵᱟᱹᱧ ᱜᱟᱞᱢᱟᱨᱟᱣ ᱠᱟᱱ ᱛᱟᱵᱚᱱᱟ᱾ ᱛᱮᱦᱮᱧᱟᱜ ᱫᱤᱱ ᱨᱮᱫᱚ ᱥᱟᱱᱟᱢ ᱯᱟᱹᱴᱷᱩᱣᱟᱹ ᱠᱚᱜᱮ ᱟᱠᱚᱨᱮᱱ ᱢᱟᱪᱮᱛ ᱠᱚ ᱜᱚᱰ ᱟᱠᱚᱣᱟ, ᱥᱟᱸᱫᱮᱥ ᱠᱚ ᱪᱟᱞ ᱟᱠᱚᱣᱟ ᱟᱨ ᱛᱷᱩᱢ ᱠᱚ ᱟᱛᱟᱝᱟ᱾ ᱤᱧ ᱦᱚᱸ ᱡᱟᱦᱟᱸ ᱛᱤᱥ ᱯᱟᱹᱴᱷᱩᱣᱟᱹᱧ ᱛᱟᱦᱮᱸ ᱠᱟᱱᱟ, ᱤᱧ ᱦᱚᱸᱧ ᱚᱱᱠᱟᱭ ᱛᱟᱦᱮᱱ᱾ ᱱᱮᱛᱟᱨ ᱦᱚᱸ ᱤᱧ ᱨᱮᱱ ᱢᱟᱨᱮ ᱢᱟᱪᱮᱛ ᱠᱚᱧ ᱜᱚᱰ ᱟᱠᱚ ᱜᱮᱭᱟ ᱟᱨ ᱛᱷᱩᱢᱤᱧ ᱟᱛᱟᱝ ᱜᱮᱭᱟ᱾ ᱡᱟᱦᱟᱸᱭ ᱠᱚ ᱥᱟᱺᱜᱤᱧ ᱨᱮᱠᱚ ᱛᱟᱦᱮᱱᱟ, ᱩᱱᱠᱩ ᱦᱚᱸ ᱯᱟᱞᱮᱫ ᱥᱟᱺᱜᱤᱧ ᱠᱷᱚᱱ ᱠᱚ ᱛᱷᱩᱢ ᱟᱹᱧᱟ, ᱚᱱᱠᱟᱧ ᱢᱚᱱᱮᱭᱟ᱾ ᱟᱫᱚ ᱤᱧ ᱡᱟᱦᱟᱸ ᱛᱤᱥ ᱢᱟᱪᱮᱛ ᱤᱧ ᱵᱮᱱᱟᱣ ᱮᱱᱟ, ᱩᱱ ᱡᱚᱠᱷᱚᱱᱤᱧ ᱢᱚᱱᱮ ᱠᱮᱫᱟ ᱡᱮ ᱯᱟᱹᱴᱷᱩᱣᱟᱹ ᱠᱚ ᱛᱮᱦᱮᱧᱟᱜ ᱫᱤᱱ, ᱢᱮᱱᱫᱚ ᱢᱟᱪᱮᱛ ᱢᱟᱦᱟ ᱨᱮ ᱟᱠᱚᱣᱟᱜ ᱥᱟᱸᱫᱮᱥ ᱠᱚ ᱟᱹᱜᱩᱭᱟ, ᱜᱚᱰ ᱟᱞᱮᱭᱟ ᱠᱚ, ᱢᱟᱱᱮ ᱤᱧ ᱦᱚᱸᱠᱚ ᱜᱚᱰᱟᱹᱧᱟ ᱟᱨ ᱛᱷᱩᱢ ᱠᱚ ᱟᱛᱟᱝᱟ, ᱛᱷᱩᱢ ᱟᱠᱚᱣᱟᱹᱧ᱾ ᱟᱹᱰᱤ ᱫᱤᱱ ᱛᱟᱭᱚᱢ, ᱢᱟᱱᱮ ᱫᱤᱱ ᱠᱟᱞᱚᱢ 5 ᱥᱮᱯᱴᱮᱢᱵᱚᱨ ᱦᱤᱡᱩᱜ ᱞᱟᱦᱟ, 3-4 ᱫᱤᱱ ᱞᱟᱦᱟ, ᱤᱧᱤᱧ ᱢᱚᱱᱮ ᱠᱮᱫᱟ ᱡᱮ ᱢᱟᱪᱮᱛ ᱢᱟᱦᱟ ᱨᱮ ᱯᱟᱹᱴᱷᱩᱣᱟᱹ ᱠᱚ ᱤᱧ ᱥᱟᱸᱫᱮᱥ ᱠᱚ ᱪᱟᱞᱟᱹᱧᱟ᱾ ᱢᱮᱱᱠᱷᱟᱱ ᱤᱧ ᱥᱮᱫ ᱠᱷᱚᱱ ᱢᱟ ᱤᱱᱟᱹ ᱦᱤᱞᱳᱜ ᱪᱮᱫ ᱦᱚᱸ ᱵᱟᱹᱧ ᱮᱢᱟ ᱠᱚ ᱠᱟᱱᱟ᱾ ᱤᱱᱟᱹ ᱦᱤᱞᱳᱜ ᱫᱚ ᱯᱟᱲᱦᱟᱣ ᱦᱚᱸ ᱵᱟᱝ ᱦᱩᱭᱩᱜᱼᱟ, ᱢᱟᱱᱮ ᱵᱟᱹᱧ ᱯᱟᱲᱦᱟᱣ ᱠᱚᱣᱟ᱾ ᱢᱟᱪᱮᱛ ᱢᱟᱦᱟ ᱫᱚ ᱢᱟᱪᱮᱛ ᱢᱟᱦᱟ ᱠᱚ ᱢᱟᱱᱟᱣᱟ, ᱚᱱᱠᱟ ᱛᱮᱜᱮ ᱫᱤᱱ ᱫᱚ ᱯᱟᱨᱚᱢᱚᱜᱼᱟ᱾ ᱟᱫᱚ ᱚᱱᱟᱛᱤᱧ ᱩᱭᱦᱟᱹᱨ ᱠᱮᱫᱟ, ᱢᱟᱱᱮ ᱜᱩᱢᱟᱹᱱ ᱮᱱᱟᱹᱧ, ᱜᱩᱱᱟᱹᱱ ᱮᱱᱟᱹᱧ, ᱦᱩᱫᱤᱥ ᱠᱤᱫᱟᱹᱧ ᱡᱮ ᱩᱱᱠᱩ ᱵᱟᱠᱷᱨᱟ ᱦᱚᱸ ᱡᱟᱦᱟᱱᱟᱜ ᱥᱟᱸᱫᱮᱥ ᱮᱢ ᱫᱚᱨᱠᱟᱨ ᱠᱟᱱᱟ᱾ ᱜᱚᱴᱟ ᱡᱤᱭᱚᱱ ᱢᱟᱪᱮᱛ ᱠᱚᱠᱚ ᱯᱟᱲᱦᱟᱣᱟ, ᱱᱚᱣᱟ ᱢᱟ ᱡᱚᱛᱚ ᱠᱷᱚᱱ ᱞᱟᱹᱴᱩ ᱮᱢ ᱛᱮᱭᱟᱜ ᱡᱤᱱᱤᱥ ᱠᱟᱱ ᱜᱮᱭᱟ᱾ ᱮᱱᱦᱚᱸ ᱤᱱᱟᱹ ᱦᱤᱞᱳᱜ ᱵᱟᱠᱷᱨᱟ, ᱡᱟᱦᱟᱸ ᱦᱤᱞᱳᱜ ᱯᱟᱲᱦᱟᱣ ᱛᱮᱭᱟᱜ ᱪᱮᱫ ᱦᱚᱸ ᱵᱟᱝ ᱛᱟᱦᱮᱱᱟ, ᱤᱱᱟᱹ ᱦᱤᱞᱳᱜ ᱡᱟᱦᱟᱱᱟᱜ ᱮᱢ ᱞᱮᱠᱷᱟᱱ ᱯᱟᱞᱮ ᱛᱚ ᱱᱟᱯᱟᱭᱚᱜᱼᱟ᱾ ᱚᱱᱟᱛᱮ ᱤᱧ ᱥᱟᱶᱛᱮᱱ ᱠᱤᱱ ᱵᱟᱨ ᱦᱚᱲ, ᱢᱟᱱᱚᱛᱟᱱ ᱟᱢᱯᱟ ᱠᱩᱢᱟᱨ ᱦᱮᱢᱵᱨᱚᱢ ᱟᱨ ᱢᱟᱱᱚᱛᱤᱭᱟᱹ ᱚᱧᱡᱚᱞᱤ ᱫᱚᱞᱟᱭ ᱟᱨ ᱤᱧ ᱥᱮᱢᱥᱩ ᱴᱩᱰᱩ, ᱟᱞᱮ ᱫᱚ ᱡᱚᱛᱚ ᱦᱚᱲ ᱥᱟᱞᱵᱚᱱᱤ ᱜᱚᱵᱷᱢᱮᱱᱴ ᱠᱚᱞᱮᱡᱽ ᱨᱤᱱ ᱢᱟᱪᱮᱫ ᱠᱟᱱᱟᱞᱮ, ᱢᱟᱱᱮ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱚᱸᱰᱮ ᱞᱮ ᱪᱟᱹᱠᱨᱤᱭᱟ᱾ ᱟᱫᱚ ᱟᱞᱮ ᱞᱮ ᱜᱩᱱᱟᱹᱱ ᱮᱱᱟ ᱡᱮ ᱟᱵᱚ ᱦᱚᱸ, ᱡᱚᱛᱚ ᱦᱚᱲ ᱛᱮᱞᱮ ᱜᱩᱱᱟᱹᱱ ᱮᱱᱟ ᱡᱮ ᱟᱵᱚ ᱦᱚᱸ ᱢᱤᱫᱴᱟᱝ ᱯᱟᱹᱴᱷᱩᱣᱟᱹ ᱠᱚ ᱵᱟᱠᱷᱨᱟ ᱢᱤᱫᱴᱟᱝ ᱥᱟᱸᱫᱮᱥ ᱮᱢᱚᱜ ᱫᱚᱨᱠᱟᱨᱚᱜ ᱠᱟᱱᱟ, ᱜᱤᱯᱷᱴ᱾ ᱥᱟᱸᱫᱮᱥ ᱢᱮᱱᱫᱚ ᱜᱤᱯᱷᱴ᱾ ᱟᱫᱚ ᱟᱞᱮᱭᱟᱜ ᱜᱚᱲᱚ ᱨᱮ ᱜᱚᱲᱚ ᱞᱮᱱ ᱛᱟᱦᱮᱱᱮ ᱱᱤᱛᱚᱝᱤᱡ ᱡᱟᱦᱟᱸᱭ ᱟᱞᱮ OIC ᱢᱮᱱᱟᱭᱟ, ᱚᱯᱷᱤᱥᱟᱨ ᱤᱱᱪᱟᱨᱡᱽ ᱡᱟᱦᱟᱸᱭ ᱢᱮᱱᱟᱭᱟ, ᱯᱨᱤᱱᱥᱤᱯᱟᱞ ᱠᱟᱱ ᱛᱟᱞᱮᱭᱟ ᱩᱱᱤ, ᱰᱟᱠᱛᱟᱨ ᱥᱟᱱᱛᱚᱱᱩ ᱫᱷᱚᱨ, ᱩᱱᱤ ᱦᱚᱸ ᱟᱞᱮᱭ ᱜᱚᱲᱚᱣᱟᱫ ᱞᱮᱭᱟ᱾ ᱟᱨ ᱱᱚᱝᱠᱟ ᱠᱟᱛᱮ ᱫᱤᱱ ᱠᱟᱞᱚᱢᱟᱜ ᱢᱟᱪᱮᱫ ᱢᱟᱦᱟ ᱦᱤᱞᱳᱜ ᱯᱟᱹᱴᱷᱩᱣᱟᱹ ᱠᱚ ᱞᱟᱹᱜᱤᱫ ᱢᱤᱫᱴᱟᱝ ᱥᱟᱸᱫᱮᱥ, ᱡᱟᱦᱟᱸ ᱫᱚ ᱯᱟᱛᱷᱟᱢ ᱨᱩᱯ ᱛᱮᱞᱮ ᱟᱹᱜᱩ ᱠᱮᱫᱟ, ᱚᱱᱟ ᱯᱟᱛᱷᱟᱢ ᱞᱮ ᱩᱰᱷᱟᱹᱣ ᱠᱮᱫᱟ᱾ ᱱᱚᱣᱟ ᱯᱟᱛᱷᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱥᱟᱨᱡᱚᱢ ᱥᱟᱶᱦᱮᱫ᱾ ᱥᱟᱨᱡᱚᱢ ᱥᱟᱶᱦᱮᱫ ᱱᱚᱣᱟ ᱯᱟᱛᱷᱟᱢ ᱠᱟᱱᱟ᱾ ᱱᱚᱣᱟ ᱯᱟᱛᱷᱟᱢ ᱫᱚ ᱯᱟᱹᱴᱷᱩᱣᱟᱹ ᱠᱚ ᱞᱟᱹᱜᱤᱫ ᱠᱟᱱᱟ, ᱚᱱᱟᱛᱮ ᱱᱚᱣᱟ ᱯᱟᱛᱷᱟᱢ ᱨᱮᱫᱚ ᱮᱠᱮᱱ ᱯᱟᱹᱴᱷᱩᱣᱟᱹ ᱠᱚᱜᱮ ᱠᱚ ᱚᱞᱟ, ᱢᱟᱪᱮᱫ ᱠᱚᱫᱚ ᱵᱟᱠᱚ ᱚᱞᱟ, ᱮᱴᱟᱜ ᱚᱱᱚᱞᱤᱭᱟᱹ ᱠᱚᱦᱚᱸ ᱵᱟᱠᱚ ᱚᱞᱟ᱾ ᱡᱟᱦᱟᱸᱭ ᱠᱚ ᱯᱟᱹᱴᱷᱩᱣᱟᱹ ᱨᱮᱭᱟᱜ ᱫᱷᱟᱯ ᱠᱚ ᱯᱟᱨᱚᱢ ᱟᱠᱟᱫᱼᱟ, ᱩᱱᱠᱩ ᱦᱚᱸ ᱵᱟᱠᱚ ᱚᱞᱟ᱾ ᱮᱠᱮᱱ ᱪᱟᱞᱟᱜ ᱠᱟᱱ ᱥᱮ ᱡᱟᱦᱟᱸᱭ ᱠᱚᱠᱚ ᱚᱞᱚᱜ ᱠᱟᱱᱟ, ᱯᱟᱲᱦᱟᱜ ᱠᱟᱱᱟ ᱠᱚ, ᱩᱱᱠᱩ ᱯᱟᱹᱴᱷᱩᱣᱟᱹ ᱜᱮᱠᱚ ᱚᱞᱟ᱾ ᱪᱮᱫᱟᱜ ᱥᱮ ᱧᱮᱞ ᱟᱠᱟᱱᱟ, ᱮᱴᱟᱜ ᱠᱚᱨᱮ ᱯᱟᱹᱴᱷᱩᱣᱟᱹ ᱠᱚ ᱡᱩᱫᱤ ᱚᱱᱚᱞ ᱠᱚᱠᱚ ᱵᱷᱮᱡᱟᱭᱟ, ᱩᱱᱠᱩᱣᱟᱜ ᱵᱟᱝ ᱜᱟᱱ ᱞᱮᱱᱠᱷᱟᱱ ᱵᱟᱝ ᱪᱷᱟᱯᱟᱜᱼᱟ᱾ ᱟᱫᱚ ᱱᱚᱣᱟ ᱡᱟᱦᱟᱸ ᱯᱟᱹᱴᱷᱩᱣᱟᱹ ᱠᱚ ᱞᱟᱹᱜᱤᱫ ᱯᱟᱛᱷᱟᱢ ᱠᱟᱱᱟ, ᱱᱚᱣᱟ ᱨᱮᱫᱚ ᱚᱞ ᱡᱩᱫᱤ ᱵᱟᱝ ᱜᱟᱱ ᱠᱚᱜᱼᱟ, ᱟᱞᱮ ᱥᱩᱫᱷᱟᱹᱨ ᱠᱟᱛᱮ ᱨᱮᱦᱚᱸ ᱞᱮ ᱪᱷᱟᱯᱟᱭ ᱜᱮᱭᱟ᱾ ᱟᱞᱮᱭᱟᱜ ᱠᱩᱠᱢᱩ ᱠᱟᱱᱟ ᱡᱮ ᱟᱵᱚᱨᱮᱱ ᱯᱟᱹᱴᱷᱩᱣᱟᱹ ᱠᱚ ᱦᱟᱯᱮᱱ ᱫᱤᱱ ᱨᱮ ᱟᱹᱰᱤ ᱢᱟᱨᱟᱝ ᱚᱱᱚᱞᱤᱭᱟᱹ ᱠᱚ ᱵᱮᱱᱟᱜ ᱢᱟ᱾ ᱟᱵᱚᱣᱟᱜ ᱱᱟᱜᱟᱢ ᱟᱵᱚᱨᱮᱱ ᱩᱱᱠᱩ ᱯᱟᱹᱴᱷᱩᱣᱟᱹ ᱠᱚ ᱦᱟᱯᱮᱱ ᱫᱤᱱ ᱨᱮᱠᱚ ᱚᱞ ᱢᱟ᱾ ᱛᱮᱦᱮᱧ ᱦᱟᱹᱵᱤᱡ ᱟᱵᱚᱣᱟᱜ ᱱᱟᱜᱟᱢ ᱫᱚ ᱫᱤᱠᱩ ᱠᱚᱜᱮ ᱠᱚ ᱚᱞ ᱟᱠᱟᱫᱼᱟ᱾ ᱫᱤᱠᱩ ᱠᱚ ᱡᱩᱫᱤ ᱛᱟᱹᱨᱩᱵ ᱠᱟᱱᱟ ᱠᱚ, ᱟᱵᱚ ᱫᱚ ᱢᱮᱨᱚᱢ ᱠᱚ ᱵᱮᱱᱟᱣ ᱟᱠᱟᱫ ᱵᱚᱱᱟ᱾ ᱫᱤᱠᱩ ᱠᱚ ᱡᱩᱫᱤ ᱠᱚ ᱥᱤᱠᱟᱹᱨᱤᱭᱟᱹ ᱠᱟᱱᱟ, ᱟᱵᱚ ᱫᱚ ᱛᱟᱹᱨᱩᱵ ᱩᱱ ᱫᱚᱠᱚ ᱵᱮᱱᱟᱣ ᱟᱠᱟᱫ ᱵᱚᱱᱟ᱾ ᱢᱟᱱᱮ ᱟᱵᱚ ᱫᱚ ᱡᱟᱦᱟᱸ ᱞᱮᱠᱟ ᱠᱟᱛᱮ ᱜᱮ ᱟᱵᱚ ᱫᱚᱠᱚ ᱥᱮᱸᱫᱽᱨᱟᱭᱮᱫ ᱵᱚᱱᱟ, ᱟᱵᱚᱣᱟᱜ ᱱᱟᱜᱟᱢ ᱚᱱᱠᱟ ᱜᱮ ᱚᱞ ᱟᱠᱟᱱᱟ᱾ ᱟᱵᱚᱣᱟᱜ ᱱᱟᱜᱟᱢ ᱚᱱᱛᱮ ᱡᱟᱦᱟᱸ ᱛᱤᱨᱮ ᱟᱵᱚ ᱵᱚᱱ ᱟᱠᱚ ᱵᱚᱱ ᱥᱮᱸᱫᱽᱨᱟ ᱟᱠᱟᱫ ᱠᱚᱣᱟ, ᱚᱱᱠᱟᱱ ᱱᱟᱜᱟᱢ ᱫᱚ ᱩᱠᱩ ᱨᱮᱜᱮ ᱢᱮᱱᱟᱜᱼᱟ᱾ ᱚᱱᱠᱟᱱ ᱱᱟᱜᱟᱢ ᱫᱚ ᱩᱠᱩ ᱨᱮ ᱢᱮᱱᱟᱜ ᱛᱮ ᱦᱩᱞ ᱨᱮᱭᱟᱜ ᱠᱟᱛᱷᱟ ᱯᱟᱲᱦᱟᱣ ᱛᱮ ᱵᱟᱵᱚᱱ ᱧᱟᱢᱟ᱾ ᱟᱵᱚ ᱡᱟᱦᱟᱸ ᱠᱚᱵᱚᱱ ᱚᱞᱟ, ᱚᱱᱟ ᱠᱚᱨᱮ ᱜᱮ ᱡᱟᱦᱟᱸ ᱛᱟᱦᱮᱱ ᱠᱟᱱᱟ᱾ ᱚᱱᱟᱛᱮ ᱟᱞᱮᱭᱟᱜ ᱯᱟᱹᱛᱭᱟᱹᱣ, ᱟᱵᱚᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱯᱮ ᱛᱟᱵᱚᱱᱟ, ᱟᱯᱮ ᱱᱚᱣᱟ ᱯᱟᱛᱷᱟᱢ ᱨᱮᱯᱮ ᱚᱞᱟ ᱟᱯᱮᱭᱟᱜ ᱠᱟᱛᱷᱟ, ᱟᱯᱮᱭᱟᱜ ᱢᱚᱱᱮ ᱨᱮᱭᱟᱜ, ᱡᱤᱣᱤ ᱨᱮᱭᱟᱜ, ᱟᱹᱠᱩᱛ ᱨᱮᱭᱟᱜ, ᱨᱟᱹᱥᱠᱟᱹ ᱨᱮᱭᱟᱜ, ᱨᱚᱢᱚᱡᱽ ᱨᱮᱭᱟᱜ, ᱫᱩᱠ ᱨᱮᱭᱟᱜ, ᱵᱤᱯᱚᱫ ᱨᱮᱭᱟᱜ, ᱡᱚᱛᱚ ᱠᱟᱛᱷᱟ ᱯᱮ ᱚᱞ ᱛᱟᱵᱚᱱᱟ ᱱᱚᱣᱟ ᱨᱮ᱾ ᱟᱨᱤᱧ ᱱᱮᱦᱚᱨᱚᱜ ᱠᱟᱱᱟ, ᱱᱚᱣᱟ ᱵᱷᱤᱰᱤᱭᱳ ᱟᱵᱚᱨᱮᱱ ᱟᱨᱚ ᱯᱟᱹᱴᱷᱩᱣᱟᱹ ᱠᱚ ᱥᱮᱭᱟᱨ ᱟᱠᱚ ᱛᱟᱵᱚᱱ ᱯᱮ, ᱡᱮᱢᱚᱱ ᱩᱱᱠᱩ ᱦᱚᱸ ᱱᱚᱣᱟ ᱵᱟᱵᱚᱛ ᱠᱚ ᱵᱟᱰᱟᱭ ᱧᱟᱢ ᱢᱟ ᱟᱨ ᱩᱱᱠᱩ ᱦᱚᱸ ᱚᱞ ᱠᱚ ᱪᱷᱩᱴᱟᱹᱜ ᱢᱟ᱾ ᱵᱟᱲᱟᱭ ᱜᱤᱭᱟᱹᱧ ᱯᱟᱛᱷᱟᱢ ᱫᱚ ᱟᱯᱮᱭᱟᱜ ᱥᱤᱞᱮᱵᱟᱥ ᱨᱮ ᱢᱮᱱᱟᱜᱼᱟ᱾ ᱟᱫᱚ ᱛᱮᱦᱮᱧ ᱫᱚ ᱚᱱᱟ ᱥᱤᱞᱮᱵᱟᱥ ᱨᱮᱭᱟᱜ ᱯᱟᱛᱷᱟᱢ ᱵᱟᱵᱚᱛ ᱫᱚ ᱵᱟᱵᱚ ᱜᱟᱞᱢᱟᱨᱟᱣᱟ᱾ ᱛᱮᱦᱮᱧ ᱫᱚ ᱱᱚᱣᱟ ᱟᱯᱮ ᱵᱟᱠᱷᱨᱟ ᱡᱟᱦᱟᱸ ᱥᱟᱸᱫᱮᱥ, ᱟᱯᱮ ᱵᱟᱠᱷᱨᱟ ᱡᱟᱦᱟᱸ ᱜᱤᱯᱷᱴ ᱟᱞᱮ ᱥᱮᱫ ᱠᱷᱚᱱ ᱡᱟᱦᱟᱸ ᱞᱮ ᱩᱨᱟᱹᱞ ᱟᱠᱟᱫᱼᱟ, ᱱᱚᱣᱟ ᱵᱟᱵᱚᱛ ᱜᱮᱵᱚ ᱜᱟᱞᱢᱟᱨᱟᱣᱟ᱾ ᱟᱫᱚ ᱱᱚᱣᱟ ᱡᱟᱦᱟᱸ ᱥᱟᱨᱡᱚᱢ ᱥᱟᱶᱦᱮᱫ ᱯᱟᱛᱷᱟᱢ, ᱱᱚᱣᱟ ᱯᱟᱛᱷᱟᱢ ᱨᱮᱭᱟᱜ ᱧᱩᱛᱩᱢ ᱱᱚᱝᱠᱟ ᱪᱮᱫᱟᱜ ᱞᱮ ᱧᱩᱛᱩᱢ ᱠᱮᱫᱟ? ᱟᱵᱚ ᱫᱚ ᱡᱟᱣ ᱠᱷᱚᱱ ᱜᱮ ᱥᱟᱨ ᱵᱚᱱ ᱡᱚᱢ ᱟᱹᱜᱩ ᱟᱠᱟᱫᱼᱟ᱾ ᱥᱟᱨ ᱡᱚᱢ ᱢᱟᱱᱮ ᱫᱚ ᱟᱵᱚ ᱫᱚᱵᱚᱱ ᱜᱷᱟᱹᱞ ᱟᱠᱟᱱᱟ, ᱟᱵᱚ ᱫᱚᱠᱚ ᱜᱷᱟᱹᱞ ᱟᱠᱟᱫ ᱵᱚᱱᱟ, ᱟᱵᱚ ᱫᱚ ᱵᱟᱠᱚ ᱵᱮᱨᱮᱫ ᱦᱚᱪᱚ ᱟᱵᱚᱱ ᱠᱟᱱᱟ᱾ ᱡᱟᱦᱟᱸ ᱛᱤᱨᱮᱜᱮ ᱵᱮᱨᱮᱫ ᱨᱮᱭᱟᱜ ᱵᱚᱱ ᱠᱩᱨᱩᱢᱩᱴᱩᱭᱟ, ᱩᱱ ᱨᱮᱜᱮ ᱟᱨᱚ ᱢᱤᱫᱴᱟᱝ ᱥᱟᱨ ᱠᱚ ᱟᱲᱟᱜ ᱟᱵᱚᱱᱟ᱾ ᱟᱫᱚ ᱱᱚᱜᱼᱚ ᱱᱚᱝᱠᱟᱱ ᱚᱠᱛᱚ ᱨᱮ, ᱱᱚᱜᱼᱚ ᱱᱚᱝᱠᱟᱱ ᱦᱟᱞᱟᱛ ᱨᱮ ᱟᱵᱚᱣᱟᱜ ᱱᱚᱜᱼᱚ ᱱᱚᱝᱠᱟᱱ ᱯᱟᱛᱷᱟᱢ ᱨᱮᱭᱟᱜ ᱡᱟᱹᱨᱩᱲ ᱢᱮᱱᱟᱜᱼᱟ ᱢᱮᱱᱛᱮ ᱟᱞᱮ ᱞᱮ ᱢᱚᱱᱮ ᱠᱮᱫᱟ᱾ ᱚᱱᱟᱛᱮ ᱟᱯᱮ ᱠᱚ ᱞᱟᱹᱜᱤᱫ ᱱᱚᱣᱟ ᱥᱟᱸᱫᱮᱥ ᱫᱚᱞᱮ ᱟᱹᱜᱩ ᱠᱮᱜᱼᱟ᱾ ᱱᱚᱣᱟ ᱥᱟᱸᱫᱮᱥ ᱫᱚ ᱟᱛᱟᱝ ᱛᱟᱵᱚᱱ ᱯᱮ, ᱱᱤᱭᱟᱹ ᱜᱮ ᱱᱮᱦᱚᱨ ᱛᱟᱦᱮᱱ ᱠᱟᱱᱟ᱾ ᱟᱨ ᱱᱚᱣᱟ ᱨᱮ ᱚᱞ ᱛᱟᱵᱚᱱ ᱯᱮ᱾ ᱱᱚᱜᱼᱚᱭ ᱱᱚᱣᱟ ᱠᱚ ᱦᱩᱫᱤᱥ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚᱦᱲᱟ ᱛᱮ ᱟᱨᱚᱧ ᱢᱮᱱᱮᱜᱼᱟ, ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱚᱞ ᱵᱮᱞ ᱯᱟᱲᱦᱟᱣ ᱥᱟᱶᱛᱮ ᱚᱞ ᱵᱮᱞ ᱨᱮᱦᱚᱸ ᱪᱷᱩᱴᱟᱹᱣ ᱠᱚᱜ ᱛᱟᱵᱚᱱ ᱯᱮ᱾ ᱚᱱᱚᱞᱤᱭᱟᱹ ᱵᱮᱱᱟᱜ ᱛᱟᱵᱚᱱ ᱯᱮ ᱟᱨ ᱚᱱᱚᱞᱤᱭᱟᱹ ᱜᱮ ᱡᱮᱢᱚᱱ ᱥᱚ ᱜᱚᱫᱚᱜ ᱢᱟ᱾ ᱟᱵᱚ ᱦᱚᱸ ᱟᱵᱚᱛᱮ ᱟᱵᱚᱣᱟᱜ ᱱᱟᱜᱟᱢ ᱵᱚᱱ ᱚᱞᱟ ᱟᱨ ᱦᱟᱯᱮᱱ ᱫᱤᱱ ᱨᱮ ᱟᱵᱚ ᱦᱚᱸ ᱟᱹᱰᱤ ᱞᱟᱦᱟ ᱵᱚᱱ ᱥᱮᱱᱚᱜᱼᱟ᱾ ᱱᱤᱭᱟᱹ ᱠᱚ ᱢᱮᱱ ᱠᱟᱛᱮ ᱜᱮ ᱫᱚᱦᱲᱟ ᱛᱤᱧ ᱛᱷᱩᱢ ᱟᱯᱮ ᱠᱟᱱᱟ ᱟᱨ ᱟᱹᱰᱤ ᱞᱟᱦᱟ ᱥᱮᱱᱚᱜ ᱛᱟᱵᱚᱱ ᱯᱮ᱾ ᱚᱱᱟ ᱞᱟᱹᱜᱤᱫ ᱛᱷᱩᱢ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱢᱟ ᱛᱚᱵᱮ ᱫᱚᱦᱲᱟ ᱛᱮ ᱛᱷᱩᱢᱟᱱ ᱯᱮ᱾